ᱛᱚ ᱯᱟᱹᱦᱤᱞ ᱨᱮ ᱡᱚᱦᱟᱨ ᱜᱮ ᱥᱟᱱᱟᱢ ᱠᱚ, ᱵᱤᱥᱱᱩ ᱮᱱ ᱥᱚᱨᱚᱥᱚᱛᱤ ᱵᱞᱚᱜ ᱨᱮ ᱟᱯᱮ ᱠᱚᱣᱟᱜ ᱥᱟᱹᱜᱩᱱ ᱫᱟᱨᱟᱢ ᱛᱟᱦᱮᱱ ᱠᱟᱱᱟ᱾ ᱛᱚ ᱛᱮᱦᱮᱧᱟᱜ ᱵᱞᱚᱜ ᱫᱚ ᱱᱟᱦᱟᱜ ᱥᱮᱛᱟᱜ ᱠᱷᱚᱱ ᱜᱮ ᱟᱨᱟᱢᱵᱚᱭᱮᱱᱟ᱾ ᱛᱚ ᱴᱷᱤᱠ ᱜᱮᱭᱟ, ᱛᱚ ᱛᱮᱦᱮᱧᱟᱜ ᱵᱞᱚᱜ ᱫᱚ ᱦᱩᱭᱩᱜ ᱠᱟᱱᱟ ᱡᱮ ᱛᱮᱦᱮᱧ ᱫᱚ ᱵᱟᱯᱞᱟ ᱚᱲᱟᱜ ᱞᱤᱧ ᱪᱟᱞᱟᱜᱼᱟ᱾ ᱛᱚ ᱚᱱᱟ ᱨᱮᱱᱟᱜ ᱜᱮ ᱠᱤᱪᱷᱩ ᱵᱞᱚᱜ ᱵᱷᱤᱰᱤᱭᱳ ᱟᱯᱮ ᱠᱚ ᱛᱟᱞᱟ ᱨᱮᱞᱤᱧ ᱟᱹᱜᱩ ᱞᱤᱧ ᱪᱮᱥᱴᱟᱭᱮᱫᱟ᱾ ᱛᱚ ᱴᱷᱤᱠ ᱜᱮᱭᱟ, ᱚᱠᱚᱭ ᱠᱚ ᱱᱟᱣᱟ ᱢᱮᱱᱟᱜ ᱯᱮᱭᱟ, ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱜ ᱛᱟᱹᱞᱤᱧ ᱯᱮ, ᱟᱨ ᱚᱠᱚᱭ ᱠᱚ ᱢᱟᱨᱮ ᱢᱮᱱᱟᱜ ᱯᱮᱭᱟ, ᱟᱹᱞᱤᱧ ᱥᱟᱶ ᱨᱮ ᱛᱟᱦᱮᱱ ᱯᱮ ᱟᱨ ᱟᱹᱞᱤᱧ ᱥᱟᱯᱳᱨᱴ ᱨᱮ ᱛᱟᱦᱮᱱ ᱯᱮ᱾ ᱛᱚ ᱴᱷᱤᱠ ᱜᱮᱭᱟ, ᱫᱮᱞᱟ ᱛᱮᱦᱮᱧᱟᱜ ᱵᱞᱚᱜ ᱵᱚᱱ ᱧᱮᱞ ᱠᱟᱜ ᱞᱮᱜᱮ᱾ ᱛᱚ ᱫᱮᱞᱟ ᱵᱚᱱ᱾ ᱦᱮᱞᱳ ᱯᱷᱨᱮᱱᱰ, ᱧᱮᱞᱮᱫ ᱞᱮᱭᱟ ᱯᱮ, ᱟᱞᱮ ᱫᱚ ᱵᱟᱯᱞᱟ ᱜᱚᱰᱟ ᱞᱮ ᱦᱮᱡ ᱟᱠᱟᱱᱟ᱾ ᱵᱟᱯᱞᱟ ᱚᱲᱟᱜ ᱦᱚᱸ ᱚᱱᱠᱟ ᱵᱟᱯᱞᱟ ᱯᱮ ᱧᱮᱞᱮᱫ ᱠᱚᱣᱟ ᱪᱮᱫ ᱞᱮᱠᱟ ᱨᱩᱭᱮᱫᱼᱟ ᱠᱚ, ᱯᱩᱨᱟᱹ ᱠᱚ ᱨᱩᱭᱫᱟ᱾ ᱟᱨ ᱱᱩᱭ ᱫᱚ ᱠᱮᱢᱨᱟᱭᱮᱫ ᱠᱚᱣᱟᱭ, ᱟᱹᱰᱤ ᱨᱟᱹᱥᱠᱟᱹ ᱠᱚ ᱟᱹᱭᱠᱟᱹᱣᱮᱫᱼᱟ᱾ ᱯᱨᱚᱛᱷᱚᱢ ᱟᱞᱮ ᱫᱚ ᱦᱮᱡ ᱛᱚᱨᱟ ᱚᱱᱛᱮ ᱯᱮᱱᱰᱮᱞ ᱥᱮᱫ ᱞᱮ ᱦᱮᱡ ᱮᱱᱟ, ᱪᱮᱫ ᱞᱮᱠᱟ ᱫᱟᱠᱟ ᱩᱛᱩᱭ ᱫᱟᱠᱚ, ᱪᱮᱫᱠᱟ ᱦᱚᱲ ᱠᱟᱱᱟ ᱠᱚ, ᱯᱩᱨᱟᱹ ᱯᱮᱱᱰᱮᱞ ᱨᱮ ᱵᱷᱤᱲ ᱢᱮᱱᱟᱜᱼᱟ᱾ ᱦᱚᱸᱜᱼᱚ ᱱᱚᱝᱠᱟ ᱧᱮᱞ ᱫᱟᱲᱮᱭᱟᱠᱚ ᱠᱟᱱᱟ ᱯᱮ᱾ ᱟᱨ ᱱᱩᱭ ᱠᱮᱢᱨᱟ ᱢᱮᱱ ᱫᱚ ᱜᱷᱟᱱᱮ ᱩᱱᱠᱩ ᱥᱮᱫ ᱠᱚᱭᱚᱜ ᱫᱟᱭ, ᱜᱷᱟᱱᱮ ᱠᱮᱢᱨᱟ ᱥᱮᱫ ᱠᱚᱭᱚᱜ ᱫᱟᱭ᱾ ᱟᱨ ᱦᱚᱸᱜᱼᱚ ᱱᱚᱸᱰᱮ ᱡᱟᱶᱟᱭ ᱠᱚᱲᱟ ᱛᱟᱠᱚ ᱯᱩᱡᱟᱹᱭᱮᱫ ᱠᱟᱱᱟ ᱠᱚ, ᱡᱟᱶᱟᱭ ᱨᱮᱱ ᱟᱡ ᱜᱚᱜᱚ ᱟᱡ ᱵᱟᱵᱟ᱾ ᱟᱫᱚ ᱦᱚᱸᱜᱼᱚ ᱱᱚᱝᱠᱟ ᱠᱚ ᱯᱩᱡᱟᱹᱭᱮᱫᱼᱟ᱾ ᱩᱱᱤ ᱫᱚ ᱠᱮᱢᱨᱟ ᱤᱫᱤ ᱠᱟᱱᱟᱭ ᱛᱚ ᱡᱟᱶᱟᱭ ᱠᱚᱲᱟ, ᱢᱚᱡᱽ ᱜᱮ ᱟᱹᱭᱠᱟᱹᱣᱮᱫᱼᱟᱭ, ᱴᱩᱯᱤ ᱦᱚᱨᱚᱜ ᱠᱟᱛᱮ ᱟᱹᱰᱤ ᱵᱮᱥ ᱜᱮ ᱧᱮᱞᱚᱜ ᱠᱟᱱᱟᱭ᱾ ᱟᱨ ᱩᱱᱠᱩ ᱟᱡ ᱜᱚᱜᱚ ᱛᱟᱠᱚ, ᱟᱡ ᱫᱤᱫᱤ ᱛᱟᱠᱚ ᱱᱚᱸᱰᱮ ᱯᱩᱡᱟᱹᱭᱮᱫᱼᱟ ᱠᱚ, ᱟᱨ ᱡᱟᱶᱟᱭ ᱠᱚᱲᱟ ᱫᱚ ᱛᱤᱸᱜᱩ ᱠᱟᱱᱟᱭ᱾ ᱟᱨ ᱱᱤᱛᱚᱜ ᱫᱚ ᱟᱹᱪᱩᱨᱚᱜᱼᱟ ᱠᱚ, ᱚᱸᱰᱮ ᱛᱟᱞᱟᱨᱮ ᱵᱟᱲᱮ ᱫᱟᱨᱮ ᱠᱚ ᱵᱤᱫ ᱠᱟᱜᱼᱟ, ᱢᱟᱱᱮ ᱵᱟᱲᱮ ᱫᱟᱨᱮ ᱨᱮᱱᱟᱜ ᱰᱟᱹᱨ ᱠᱚ ᱵᱤᱫ ᱠᱟᱫᱟ, ᱟᱹᱪᱩᱨᱚᱜ ᱠᱟᱱᱟ ᱠᱚ᱾ ᱩᱱᱤ ᱞᱟᱦᱟᱣ ᱠᱟᱱᱟᱭ, ᱩᱱᱤ ᱫᱚ ᱟᱡ ᱫᱤᱫᱤ ᱦᱩᱭᱩᱜᱼᱟᱭ, ᱟᱨ ᱦᱟᱹᱱᱤ ᱥᱟᱵ ᱟᱠᱟᱫᱟᱭ ᱯᱨᱚᱫᱤᱯ, ᱩᱱᱤ ᱦᱚᱸ ᱟᱡ ᱫᱤᱫᱤ ᱠᱟᱱᱟᱭ, ᱟᱨ ᱚᱠᱚᱭᱴᱟᱜ ᱛᱤ ᱥᱟᱵ ᱟᱠᱟᱫᱮᱭᱟᱭ, ᱩᱱᱤ ᱫᱚ ᱟᱡ ᱜᱚᱜᱚ ᱠᱟᱱᱟᱭ᱾ ᱟᱨ ᱩᱱᱤ ᱡᱮ ᱤᱸᱜᱩᱫᱚᱜ ᱠᱟᱱᱟᱭ, ᱚᱱᱟ ᱫᱚ ᱵᱟᱲᱮ ᱰᱟᱹᱨ ᱥᱟᱠᱟᱢᱮ ᱜᱮᱨᱫᱟ, ᱟᱨ ᱡᱟᱶᱟᱭ ᱠᱚᱲᱟᱭ ᱮᱢᱟᱭ ᱠᱟᱱᱟᱭ, ᱚᱱᱮ ᱚᱱᱠᱟ ᱮᱢᱟᱭ ᱠᱟᱱᱟᱭ᱾ ᱟᱫᱚ ᱚᱱᱠᱟ ᱜᱮ ᱢᱚᱬᱮ ᱫᱷᱟᱣ ᱠᱚ ᱟᱹᱪᱩᱨᱚᱜᱼᱟ, ᱢᱚᱬᱮ ᱫᱷᱟᱣ ᱜᱮ ᱚᱱᱟ ᱥᱟᱠᱟᱢᱮ ᱜᱮᱨᱟ ᱟᱨ ᱠᱚᱲᱟ ᱢᱚᱪᱟᱨᱮ ᱟᱡᱚᱭᱟ᱾ ᱟᱫᱚ ᱟᱞᱮ ᱦᱚᱸ ᱯᱨᱚᱛᱷᱚᱢ ᱵᱟᱨ ᱞᱮ ᱧᱮᱞᱮᱜᱼᱟ, ᱧᱮᱞ ᱛᱮᱢᱟ ᱟᱹᱰᱤ ᱦᱟᱦᱟᱲᱟ ᱜᱤᱧ ᱟᱹᱭᱠᱟᱹᱣᱫᱟ, ᱪᱮᱫ ᱞᱮᱠᱟ ᱠᱚ ᱵᱟᱯᱞᱟᱜ ᱠᱟᱱᱟ᱾ ᱟᱫᱚ ᱯᱨᱚᱛᱷᱚᱢ ᱵᱟᱨ ᱜᱮ ᱦᱮᱡ ᱟᱠᱟᱱᱟᱹᱧ ᱛᱚ ᱫᱤᱠᱩ ᱵᱟᱯᱞᱟ ᱨᱮ, ᱟᱫᱚ ᱯᱩᱨᱟᱹᱧ ᱧᱮᱞ ᱡᱚᱝᱚᱜ ᱠᱟᱹᱱᱟᱹᱧ ᱤᱧ ᱦᱚᱸ ᱪᱮᱫ ᱞᱮᱠᱟ ᱠᱚ ᱵᱟᱯᱞᱟᱜ ᱠᱟᱱᱟ᱾ ᱟᱨ ᱡᱟᱶᱟᱭ ᱠᱚᱲᱟ ᱯᱮ ᱧᱮᱞᱮ ᱠᱟᱱᱟ ᱪᱮᱫ ᱞᱮᱠᱟ ᱢᱚᱡᱽ ᱮ ᱴᱩᱯᱨᱤ ᱠᱟᱱᱟ, ᱴᱩᱯᱨᱤ ᱛᱮ ᱢᱟᱞᱟ ᱛᱮ ᱟᱹᱰᱤ ᱢᱚᱡᱽ ᱜᱮ ᱧᱮᱞᱚᱜ ᱠᱟᱱᱟᱭ, ᱵᱷᱟᱞᱚ ᱛᱚ᱾ ᱟᱨ ᱧᱮᱞᱮᱫ ᱠᱚᱣᱟ ᱯᱮ, ᱟᱹᱪᱩᱨ ᱛᱮᱜᱮ ᱢᱮᱱᱟᱜ ᱠᱚᱣᱟ, ᱟᱹᱪᱩᱨ ᱛᱮᱜᱮ ᱢᱮᱱᱟᱜ ᱠᱚᱣᱟ, ᱟᱹᱪᱩᱨᱚᱜ ᱠᱟᱱ ᱜᱮᱭᱟ ᱠᱚ ᱱᱤᱛ ᱨᱮᱦᱚᱸ᱾ ᱟᱨ ᱚᱱᱛᱮ ᱧᱮᱞᱮᱫ ᱠᱚᱣᱟ ᱯᱮ ᱪᱮᱫ ᱞᱮᱠᱟ ᱦᱚᱲ, ᱟᱨ ᱞᱟᱭᱴᱤᱝ ᱦᱚᱸ ᱪᱮᱫ ᱞᱮᱠᱟ ᱠᱚ ᱮᱢ ᱟᱠᱟᱫᱟ, ᱯᱩᱨᱟᱹ ᱟᱨᱟᱜ ᱱᱤᱞ ᱞᱟᱭᱴᱤᱝ ᱡᱩᱞᱩᱜ ᱠᱟᱱᱟ᱾ ᱟᱨ ᱧᱮᱞᱮᱫ ᱠᱚᱣᱟ ᱯᱮ ᱪᱮᱫ ᱞᱮᱠᱟ ᱦᱚᱲ ᱠᱟᱱᱟ ᱠᱚ᱾ ᱢᱚᱬᱮ ᱫᱷᱟᱣ ᱜᱮ ᱟᱹᱪᱩᱨᱚᱜ ᱛᱮᱜᱮ ᱢᱮᱱᱟᱜ ᱠᱚᱣᱟ, ᱱᱤᱛ ᱨᱮᱦᱚᱸ ᱟᱹᱣᱨᱤ ᱠᱚ ᱟᱹᱪᱩᱨ ᱢᱚᱠᱚᱧᱚᱜᱼᱟ᱾ ᱱᱚᱜᱼᱚ ᱱᱚᱝᱠᱟ᱾ ᱟᱨ ᱦᱟᱹᱱᱤ ᱯᱨᱚᱫᱤᱯ ᱮ ᱥᱟᱵ ᱟᱠᱟᱫᱟ, ᱚᱱᱟ ᱠᱷᱟᱹᱪᱞᱟᱹᱜ ᱨᱮ ᱯᱩᱨᱟᱹ ᱡᱩᱞᱩᱜ ᱠᱟᱱᱟ ᱚᱱᱟ ᱫᱚ᱾ ᱧᱮᱞᱮᱫ ᱠᱚᱣᱟ ᱯᱮ ᱪᱮᱫ ᱞᱮᱠᱟ ᱟᱹᱪᱩᱨᱚᱜ ᱠᱟᱱᱟ ᱠᱚ, ᱢᱚᱬᱮ ᱫᱷᱟᱣ ᱜᱮ ᱵᱟᱝ ᱦᱩᱭᱩᱜ ᱠᱟᱱ ᱛᱟᱠᱚᱣᱟ ᱱᱤᱛ ᱨᱮᱦᱚᱸ᱾ ᱠᱮᱢᱨᱟ ᱢᱮᱱ ᱜᱮ ᱠᱮᱢᱨᱟ ᱛᱮ ᱞᱟᱸᱜᱟᱭᱮᱱ ᱫᱚ᱾ ᱩᱱᱠᱩ ᱧᱮᱞ ᱫᱟᱲᱮᱭᱟᱠᱚ ᱠᱟᱱᱟ ᱯᱮ, ᱧᱮᱧᱮᱞ ᱦᱚᱲ ᱦᱚᱸ ᱯᱩᱨᱟᱹ ᱠᱚ ᱵᱷᱤᱲ ᱟᱠᱟᱫᱟ ᱚᱱᱟ ᱡᱟᱭᱜᱟ᱾ ᱩᱱᱠᱩ ᱵᱮᱲᱦᱟᱭ ᱛᱮ ᱛᱤᱸᱜᱩ ᱵᱟᱲᱟᱣ ᱠᱟᱱᱟ ᱠᱚ, ᱟᱨ ᱤᱧ ᱦᱚᱸ ᱢᱤᱱᱟᱹᱧᱟ, ᱤᱧ ᱦᱚᱸᱧ ᱧᱮᱞᱮᱫ ᱠᱟᱱ ᱜᱮᱭᱟ᱾ ᱩᱱᱠᱩ ᱦᱚᱸ ᱧᱮᱞ, ᱟᱨ ᱵᱟᱯᱞᱟ ᱡᱚᱢ ᱞᱮ ᱦᱮᱡ ᱠᱟᱱᱟ ᱵᱟᱝ, ᱯᱩᱨᱟᱹ ᱨᱮᱭᱟᱲ ᱟᱹᱭᱠᱟᱹᱜ ᱠᱟᱱᱟ᱾ ᱫᱤᱠᱩᱣᱟᱜ ᱵᱟᱯᱞᱟ ᱢᱟ ᱵᱟᱰᱟᱭ ᱜᱮ, ᱨᱮᱭᱟᱲ ᱫᱤᱱ ᱜᱮ ᱩᱱᱠᱩᱣᱟᱜ ᱵᱟᱯᱞᱟ᱾ ᱧᱮᱞᱮᱫ ᱠᱚᱣᱟ ᱯᱮ ᱱᱤᱛ ᱨᱮᱦᱚᱸ ᱚᱱᱠᱟ ᱧᱮᱧᱮᱞ ᱦᱚᱲ ᱢᱮᱱᱟᱜ ᱠᱚᱜᱮᱭᱟ᱾ ᱚᱱᱠᱟ ᱟᱹᱪᱩᱨᱚᱜ ᱠᱟᱱ ᱜᱮᱭᱟ ᱠᱚ, ᱟᱫᱚ ᱟᱹᱪᱩᱨ ᱵᱷᱟᱜᱟᱣ ᱱᱟᱠᱚ᱾ ᱱᱤᱛᱚᱜ ᱫᱚ ᱚᱲᱟᱜ ᱥᱮᱫ ᱠᱚ ᱢᱚᱦᱰᱟᱜ ᱠᱟᱱᱟ᱾ ᱧᱮᱞᱮ ᱠᱟᱱᱟ ᱯᱮ ᱡᱟᱶᱟᱭ ᱠᱚᱲᱟ ᱛᱤ ᱨᱮᱠᱚ ᱥᱟᱵ ᱟᱠᱟᱫᱮᱭᱟ ᱟᱨ ᱠᱚ ᱚᱨ ᱤᱫᱤᱭᱮᱫᱮ ᱠᱟᱱᱟ, ᱢᱟᱱᱮ ᱪᱟᱞᱟᱜ ᱠᱟᱱᱟᱭ ᱢᱚᱡᱽ ᱛᱮᱜᱮ ᱟᱨᱠᱤ ᱪᱟᱞᱟᱜ ᱠᱟᱱᱟ ᱠᱚ᱾ ᱟᱨ ᱧᱮᱞ ᱫᱟᱲᱮᱭᱟᱜ ᱠᱟᱱᱟ ᱯᱮ ᱦᱚᱸᱜᱼᱚ ᱱᱚᱝᱠᱟ ᱪᱟᱞᱟᱜ ᱠᱟᱱᱟ ᱠᱚ᱾ ᱟᱨ ᱮᱸᱰᱮ ᱵᱚᱞᱚᱭᱮᱱᱟ ᱠᱚ ᱯᱮᱱᱰᱮᱞ ᱵᱷᱤᱛᱨᱤ ᱫᱚ ᱵᱟᱠᱚ ᱵᱚᱞᱚ ᱠᱟᱱᱟ, ᱵᱟᱦᱨᱮ ᱨᱮᱜᱮ᱾ ᱱᱤᱭᱟᱹ ᱫᱚ ᱰᱟᱦᱟᱨ ᱠᱟᱱᱟ, ᱦᱚᱸᱜᱼᱚ ᱱᱚᱝᱠᱟ ᱪᱟᱞᱟᱜ ᱠᱟᱱᱟ ᱠᱚ᱾ ᱟᱨ ᱩᱱᱠᱩ ᱚᱸᱰᱮ ᱵᱟᱡᱽᱱᱟ ᱯᱟᱹᱴᱤ ᱨᱩᱭ ᱫᱟᱠᱚ ᱯᱩᱨᱟᱹ ᱛᱮ, ᱩᱱᱠᱩ ᱫᱚ ᱚᱱᱟ ᱜᱮ ᱛᱟᱠᱚ ᱠᱟᱹᱢᱤ᱾ ᱟᱨ ᱧᱮᱞ ᱫᱟᱲᱮᱭᱟᱜ ᱠᱟᱱᱟ ᱯᱮ ᱱᱤᱭᱟᱹ ᱫᱚ, ᱟᱨ ᱧᱮᱞᱮᱫ ᱠᱚᱣᱟ ᱯᱮ ᱱᱤᱭᱟᱹ ᱫᱚ ᱠᱚᱲᱟᱣᱟᱜ ᱵᱷᱤᱛᱨᱤ ᱚᱲᱟᱜ ᱠᱟᱱᱟ᱾ ᱟᱨ ᱩᱱᱤ ᱵᱟᱹᱦᱩ ᱠᱩᱲᱤ ᱠᱚ ᱫᱩᱲᱩᱵ ᱟᱠᱟᱫᱮᱭᱟ, ᱱᱤᱛᱚᱜ ᱫᱚ ᱫᱟᱱ ᱟᱭ ᱠᱟᱱᱟ ᱠᱚ ᱵᱟᱹᱞᱴᱤᱱ ᱠᱚ᱾ ᱟᱨ ᱦᱟᱹᱱᱤ ᱥᱟᱭᱤᱰ ᱨᱮ ᱩᱱᱤ ᱜᱤᱫᱽᱨᱟᱹ ᱫᱚ ᱚᱱᱛᱮ ᱢᱤᱫ ᱟᱲᱮ ᱨᱮ ᱫᱚᱦᱚᱭᱮᱫᱟᱭ᱾ ᱟᱨ ᱵᱟᱹᱦᱩ ᱠᱩᱲᱤ ᱫᱚ ᱟᱹᱰᱤ ᱢᱚᱡᱽ ᱮ ᱧᱮᱞᱚᱜ ᱠᱟᱱᱟ, ᱢᱚᱡᱽ ᱠᱷᱚᱡ ᱵᱟᱹᱦᱩ ᱠᱩᱲᱤ ᱠᱟᱱᱟᱭ᱾ ᱟᱨ ᱚᱱᱠᱟ ᱠᱚ ᱯᱮᱱᱰᱮᱞ ᱠᱟᱜᱼᱟ, ᱦᱚᱸᱜᱼᱚᱭ ᱪᱚᱴ ᱨᱮ ᱧᱮᱞ ᱫᱟᱲᱮᱭᱟᱜ ᱠᱟᱱᱟ ᱯᱮ ᱛᱤᱱᱟᱹᱜ ᱢᱚᱡᱽ ᱧᱮᱞᱚᱜ ᱠᱟᱱᱟ᱾ ᱟᱨ ᱵᱟᱯᱞᱟ ᱨᱮᱭᱟᱜ ᱢᱚᱱᱰᱚᱯ ᱦᱚᱸ ᱟᱹᱰᱤ ᱢᱚᱡᱽ ᱠᱚ ᱥᱟᱯᱲᱟᱣ ᱠᱟᱫᱟ᱾ ᱧᱮᱞ ᱫᱟᱲᱮᱭᱟᱜ ᱠᱟᱱᱟ ᱯᱮ ᱥᱮᱭ ᱢᱚᱡᱽ ᱵᱟᱦᱟ ᱛᱮᱠᱚ ᱥᱟᱯᱲᱟᱣ ᱠᱟᱫᱟ, ᱟᱹᱰᱤ ᱢᱚᱡᱽ ᱜᱮ ᱧᱮᱞᱚᱜ ᱠᱟᱱᱟ᱾ ᱟᱨ ᱪᱮᱛᱟᱱ ᱨᱮᱦᱚᱸ ᱯᱮ ᱧᱮᱞ ᱫᱟᱲᱮᱭᱟᱜ ᱠᱟᱱᱟ ᱛᱤᱱᱟᱹᱜ ᱢᱚᱡᱽ ᱧᱮᱞᱚᱜ ᱠᱟᱱᱟ᱾ ᱟᱨ ᱱᱚᱜᱼᱚᱭ ᱵᱟᱹᱦᱩ ᱠᱩᱲᱤ, ᱢᱚᱡᱽ ᱠᱷᱚᱡ ᱵᱟᱹᱦᱩ ᱠᱩᱲᱤ ᱫᱟᱱ ᱠᱚ ᱫᱩᱲᱩᱵ ᱠᱟᱫᱮᱭᱟ, ᱛᱤᱱᱟᱹᱜ ᱢᱚᱡᱽ ᱮ ᱧᱮᱞᱚᱜ ᱠᱟᱱᱟ, ᱧᱮᱞᱮ ᱯᱮ᱾ ᱟᱨ ᱩᱱᱤ ᱜᱤᱫᱽᱨᱟᱹ ᱫᱚ ᱚᱱᱟ ᱵᱚᱦᱚᱜ ᱠᱷᱚᱡ ᱫᱚ ᱫᱷᱩᱵᱤ ᱜᱷᱟᱥ ᱮ ᱚᱪᱚᱜᱮᱫ ᱛᱟᱭᱟ᱾ ᱚᱸᱰᱮ ᱤᱭᱟᱹᱣ ᱠᱟᱱᱟ ᱛᱚ, ᱵᱟᱦᱟ ᱠᱚ ᱪᱷᱤᱴᱟᱹᱣᱟᱭ ᱠᱟᱱᱟ, ᱟᱫᱚ ᱫᱷᱩᱵᱤ ᱜᱷᱟᱥ ᱜᱮ ᱚᱪᱚᱜᱮᱫ ᱛᱟᱭᱟᱭ᱾ ᱟᱨ ᱦᱚᱸᱜᱼᱚᱭ ᱢᱚᱱᱰᱚᱯ ᱧᱮᱞ ᱫᱟᱲᱮᱭᱟᱜ ᱠᱟᱱᱟ ᱯᱮ, ᱢᱚᱱᱰᱚᱯ ᱛᱟᱞᱟ ᱨᱮᱫᱚ ᱞᱟᱵ ᱠᱚ ᱛᱮᱭᱟᱨ ᱠᱟᱫᱟ᱾ ᱟᱨ ᱦᱚᱸᱜᱼᱚᱭ ᱱᱚᱛᱮ ᱫᱚ, ᱟᱨ ᱚᱸᱰᱮ ᱟᱞᱮ ᱞᱮ ᱛᱤᱸᱜᱩ ᱠᱟᱱᱟ᱾ ᱟᱨ ᱦᱟᱱᱠᱩ ᱦᱟᱸᱰᱮ ᱜᱮ ᱰᱚᱢ ᱦᱟᱹᱱᱤ ᱦᱟᱸᱰᱮ ᱢᱤᱫᱴᱮᱡ ᱮᱱᱮᱡᱚᱜ ᱠᱟᱱᱟᱭ ᱠᱩᱰᱟᱹᱛᱮ ᱨᱟᱹᱥᱠᱟᱹ᱾ ᱟᱞᱮ ᱫᱚ ᱩᱰᱩᱠ ᱱᱟᱞᱮ᱾ ᱟᱞᱮ ᱨᱮᱱ ᱠᱮᱢᱨᱟᱢᱮᱱ ᱫᱚ ᱱᱩᱭᱴᱟᱜ ᱠᱟᱱ ᱜᱮᱭᱟᱭ, ᱛᱷᱚᱯᱲᱟ ᱩᱫᱩᱜ ᱛᱟᱢ ᱠᱮᱢᱨᱟᱢᱮᱱ, ᱩᱫᱩᱜ ᱠᱮᱫ ᱛᱟᱭᱟᱭ ᱟᱭᱟᱜ ᱛᱷᱚᱯᱲᱟ᱾ ᱟᱨ ᱦᱚᱸᱜᱼᱚᱭ ᱧᱮᱞ ᱫᱟᱲᱮᱭᱟᱭ ᱠᱟᱱᱟ ᱯᱮ, ᱠᱮᱢᱨᱟᱭᱮᱫᱟᱭ ᱢᱚᱱᱰᱚᱯ, ᱢᱚᱱᱰᱚᱯ ᱥᱟᱛᱷᱮ ᱥᱟᱛᱷᱮ ᱟᱡ ᱦᱚᱸ ᱠᱮᱢᱨᱟᱜ ᱠᱟᱱᱟᱭ᱾ ᱪᱮᱫ ᱞᱮᱠᱟ ᱧᱮᱞᱚᱜ ᱠᱟᱹᱱᱟᱹᱧ ᱢᱟᱱᱮ, ᱚᱱᱟ ᱜᱮ ᱠᱮᱢᱨᱟᱭᱮᱫᱟᱭ᱾ ᱯᱩᱨᱟᱹ ᱵᱟᱦᱟᱛᱮ ᱢᱚᱱᱰᱚᱯ ᱠᱚ ᱥᱟᱯᱲᱟᱣ ᱠᱟᱫᱟ, ᱛᱤᱱᱟᱹᱜ ᱢᱚᱡᱽ ᱧᱮᱞᱚᱜ ᱠᱟᱱᱟ᱾ ᱵᱟᱹᱦᱩ ᱠᱩᱲᱤ ᱥᱟᱶᱛᱮ ᱩᱱᱠᱤᱱ ᱜᱟᱛᱮ ᱠᱩᱲᱤ ᱠᱤᱱ ᱫᱩᱲᱩᱵ ᱠᱟᱱ ᱛᱟᱭᱟ, ᱟᱹᱰᱤ ᱢᱚᱡᱽ ᱠᱤᱱ ᱧᱮᱞᱚᱜ ᱠᱟᱱᱟ ᱩᱱᱠᱤᱱ ᱦᱚᱸ᱾ ᱧᱮᱞ ᱫᱟᱲᱮᱭᱟᱜ ᱠᱟᱱᱟ ᱯᱮ ᱛᱤᱱᱟᱹᱜ ᱢᱚᱡᱽ ᱧᱮᱞᱚᱜ ᱠᱟᱱᱟ ᱢᱚᱱᱰᱚᱯ᱾ ᱵᱟᱦᱟ ᱛᱮᱠᱚ ᱥᱟᱯᱲᱟᱣ ᱠᱟᱫᱟ, ᱥᱮᱭ ᱧᱮᱞᱚᱜ ᱠᱟᱱᱟ ᱟᱨᱠᱤ᱾ ᱟᱨ ᱱᱤᱛᱚᱜ ᱫᱚ ᱟᱞᱮ ᱯᱮ ᱧᱮᱞᱮᱫ ᱞᱮᱭᱟ, ᱚᱱᱠᱟ ᱞᱮ ᱛᱤᱸᱜᱩ ᱵᱟᱲᱟᱣ ᱠᱟᱱᱟ, ᱯᱩᱨᱟᱹ ᱨᱮᱭᱟᱲ ᱠᱟᱱᱟ, ᱚᱱᱟᱛᱮ ᱯᱤᱪᱟᱹᱨᱤ ᱦᱚᱸ ᱵᱟᱝᱞᱮ ᱵᱟᱹᱜᱤᱭᱟᱜ ᱠᱟᱱᱟ᱾ ᱯᱤᱪᱟᱹᱨᱤ ᱦᱚᱸ ᱞᱟᱜᱟᱜ ᱜᱮᱭᱟ, ᱥᱩᱭᱮᱴᱟᱨ ᱦᱚᱸ ᱞᱟᱜᱟᱜ ᱜᱮᱭᱟ᱾ ᱩᱱᱠᱩ ᱠᱚ ᱛᱤᱸᱜᱩ ᱵᱟᱲᱟᱣ ᱠᱟᱱᱟ, ᱟᱡ ᱦᱚᱯᱚᱱ ᱵᱟ ᱛᱟᱠᱚ ᱠᱚᱲᱟ ᱨᱮᱱ᱾ ᱟᱨ ᱱᱚᱝᱠᱟ ᱯᱮ ᱧᱮᱞ ᱫᱟᱲᱮᱭᱟᱜ ᱠᱟᱱᱟ ᱢᱚᱱᱰᱚᱯ᱾ ᱟᱨ ᱟᱞᱮ ᱫᱚᱞᱮ ᱦᱮᱡ ᱮᱱᱟ ᱫᱟᱠᱟ ᱡᱚᱢ ᱥᱮᱫ᱾ ᱧᱮᱞ ᱫᱟᱲᱮᱭᱟᱜ ᱠᱟᱱᱟ ᱯᱮ, ᱯᱩᱨᱟᱹ ᱫᱟᱠᱟ ᱨᱮᱸᱜᱮᱡ ᱠᱮᱫ ᱞᱮᱭᱟ᱾ ᱟᱫᱚ ᱯᱮᱱᱰᱮᱞ ᱞᱮ ᱦᱮᱡ ᱱᱟᱞᱮ᱾ ᱱᱚᱸᱰᱮ ᱡᱮ ᱫᱟᱠᱟ ᱡᱚᱢ ᱞᱟᱹᱜᱤᱫ ᱛᱤᱱ ᱜᱷᱟᱹᱲᱤᱡ ᱡᱮ ᱞᱟᱭᱤᱱ ᱱᱟᱞᱮ, ᱯᱨᱚᱛᱷᱚᱢ ᱵᱟᱨ ᱢᱟ ᱪᱟᱱᱥ ᱜᱮ ᱵᱟᱝᱞᱮ ᱧᱟᱢ ᱞᱮᱜᱼᱟ᱾ ᱛᱚ ᱱᱤᱭᱟᱹ ᱵᱟᱨ ᱫᱚᱞᱮ ᱢᱮᱱᱫᱟ ᱞᱟᱦᱟ ᱨᱮᱜᱮ ᱵᱚᱱ ᱵᱚᱞᱚᱜᱼᱟ᱾ ᱛᱚ ᱞᱟᱦᱟ ᱨᱮᱜᱮ ᱞᱮ ᱵᱚᱞᱚ ᱠᱟᱱᱟ, ᱥᱟᱠᱟᱢ ᱫᱚ ᱵᱩᱜᱤ ᱵᱟᱝ ᱯᱮ ᱜᱤᱰᱤ ᱠᱮᱫ ᱨᱮ᱾ ᱛᱚ ᱟᱞᱮ ᱫᱚᱞᱮ ᱵᱚᱞᱚ ᱠᱟᱱᱟ, ᱵᱟᱠᱷᱟᱡ ᱞᱟᱦᱟᱨᱮ ᱱᱤᱭᱟᱹ ᱵᱟᱨ ᱦᱚᱸ ᱵᱟᱝᱞᱮ ᱵᱚᱞᱚ ᱠᱚᱜᱼᱟ᱾ ᱛᱚ ᱡᱟᱭᱜᱟ ᱦᱚᱸ ᱵᱟᱝᱞᱮ ᱧᱟᱢ ᱠᱮᱭᱟ, ᱧᱤᱫᱟᱹ ᱦᱚᱸ ᱟᱹᱰᱤ ᱟᱸᱴ ᱧᱤᱫᱟᱹᱭᱮᱱᱟ᱾ ᱱᱤᱛᱚᱜ ᱧᱤᱫᱟᱹ 10ᱴᱟ ᱵᱟᱡᱟᱜ ᱠᱟᱱᱟ, ᱛᱚ ᱯᱩᱨᱟᱹ ᱫᱟᱠᱟ ᱨᱮᱸᱜᱮᱡ ᱠᱟᱜ ᱞᱮᱭᱟ᱾ ᱟᱫᱚᱞᱮ ᱢᱮᱱᱫᱟ ᱞᱟᱦᱟ ᱨᱮᱜᱮ ᱵᱚᱱ ᱵᱚᱞᱚᱜᱼᱟ, ᱛᱚ ᱵᱚᱞᱚᱭᱮᱱᱟᱞᱮ᱾ ᱱᱚᱜᱼᱚ ᱱᱚᱝᱠᱟ ᱧᱮᱞ ᱫᱟᱲᱮᱭᱟᱵᱚᱱ ᱠᱟᱱᱟ ᱯᱮ᱾ ᱟᱨ ᱱᱩᱠᱩ ᱦᱚᱸ ᱢᱟᱱᱮ ᱚᱠᱚᱭᱴᱟᱜ ᱞᱟᱦᱟᱨᱮ ᱵᱚᱞᱚᱜᱼᱟᱭ ᱩᱱᱤᱜᱮ ᱡᱟᱭᱜᱟ ᱧᱟᱢᱟᱭ, ᱟᱨ ᱵᱟᱠᱷᱟᱡ ᱫᱚ ᱫᱩᱲᱩᱵ ᱡᱟᱭᱜᱟ ᱦᱚᱸ ᱵᱟᱯᱮ ᱧᱟᱢᱟ᱾ ᱟᱫᱚ ᱚᱱᱟ ᱛᱮᱞᱮ ᱢᱮᱱᱫᱟ ᱞᱟᱦᱟ ᱨᱮᱜᱮ ᱵᱚᱞᱚ ᱪᱟᱵᱟ ᱠᱟᱱᱟ ᱠᱚ ᱥᱟᱱᱟᱢ᱾ ᱟᱨ ᱱᱚᱜᱼᱚᱭ ᱠᱮᱢᱨᱟᱢᱮᱱ ᱚᱸᱰᱮ ᱫᱚ ᱤᱧᱤᱧ ᱫᱩᱲᱩᱵ ᱟᱠᱟᱱᱟ᱾ ᱟᱨ ᱩᱱᱤ ᱠᱮᱢᱨᱟᱢᱮᱱ ᱧᱮᱞ ᱫᱟᱲᱮᱭᱟᱭ ᱠᱟᱱᱟ ᱯᱮ ᱪᱮᱫ ᱞᱮᱠᱟ ᱠᱮᱢᱮᱨᱟᱭ ᱫᱟᱭ᱾ ᱟᱹᱞᱤᱧ ᱵᱟᱱᱟ ᱦᱚᱲᱟᱜ ᱛᱷᱚᱯᱲᱟ ᱧᱮᱞ ᱫᱟᱲᱮᱭᱟᱜ ᱠᱟᱱᱟ ᱯᱮ᱾ ᱠᱮᱢᱨᱟ ᱜᱮ ᱞᱟᱦᱟ ᱵᱟᱲᱟᱭᱮᱫ ᱛᱟᱭᱟᱭ᱾ ᱟᱨ ᱥᱟᱠᱟᱢ ᱫᱚ ᱱᱤᱛ ᱨᱮᱦᱚᱸ ᱵᱟᱝ ᱠᱚ ᱜᱤᱰᱤ ᱠᱟᱫᱟ᱾ ᱥᱟᱠᱟᱢ ᱜᱤᱰᱤ ᱦᱚᱲ ᱪᱚᱠᱚ ᱚᱠᱟ ᱪᱟᱵᱟᱭᱮᱱᱟ, ᱚᱠᱚᱭ ᱞᱟᱹᱭ ᱫᱟᱲᱮᱭᱟᱜᱼᱟᱭ᱾ ᱚᱠᱚᱭᱴᱟᱜ ᱵᱟ ᱥᱟᱠᱟᱢ ᱜᱤᱰᱤ ᱠᱚ ᱫᱚᱦᱚ ᱠᱟᱫᱮᱭᱟ᱾ ᱯᱷᱟᱭᱱᱟᱞᱤ ᱥᱟᱠᱟᱢ ᱜᱤᱰᱤ ᱥᱟᱹᱛ ᱮᱱᱟ᱾ ᱥᱟᱠᱟᱢ ᱠᱚ ᱟᱹᱜᱩᱣᱟᱫ ᱞᱮᱭᱟ ᱦᱚᱸᱜᱼᱚᱭ᱾ ᱧᱮᱞ ᱫᱟᱲᱮᱭᱟᱜ ᱠᱟᱱᱟ ᱯᱮ, ᱥᱟᱠᱟᱢ ᱨᱮ ᱯᱟᱯᱚᱲ ᱦᱚᱸᱠᱚ ᱫᱚᱦᱚ ᱠᱮᱫᱟ᱾ ᱟᱨ ᱧᱮᱞ ᱫᱟᱲᱮᱭᱟᱜ ᱠᱟᱱᱟ ᱯᱮ, ᱞᱟᱯ ᱨᱮᱱᱟᱜ ᱯᱟᱯᱚᱲ ᱛᱤᱱᱟᱹᱜ ᱵᱷᱟᱜᱮ ᱧᱮᱞᱚᱜ ᱠᱟᱱᱟ᱾ ᱤᱧ ᱫᱚ ᱡᱚᱡᱚᱢᱤᱧ ᱫᱷᱩᱨᱟᱹᱣ ᱮᱱᱟ᱾ ᱚᱱᱠᱟ ᱧᱮᱞ ᱫᱟᱲᱮᱭᱟᱞᱮ ᱠᱟᱱᱟ ᱯᱮ, ᱢᱤᱫᱴᱮᱡ ᱵᱨᱮᱧᱪ ᱨᱮ ᱢᱚᱬᱮ ᱦᱚᱲ ᱞᱮ ᱫᱩᱲᱩᱵ ᱠᱟᱱᱟ, ᱪᱮᱫᱟᱜ ᱥᱮ ᱫᱚᱢᱮ ᱧᱤᱫᱟᱹᱭᱮᱱᱟ ᱟᱨ ᱚᱱᱟᱛᱮ ᱫᱩᱲᱩᱵ ᱠᱟᱱᱟᱞᱮ ᱢᱤᱫᱴᱮᱡ ᱵᱨᱮᱧᱪ ᱨᱮᱜᱮ᱾ ᱫᱟᱠᱟ ᱟᱹᱜᱩ ᱠᱚ ᱫᱷᱩᱨᱟᱹᱣ ᱮᱱᱟ᱾ ᱱᱚᱜᱼᱚᱭ ᱧᱮᱞ ᱫᱟᱲᱮᱭᱟᱜ ᱠᱟᱱᱟ ᱯᱮ, ᱫᱟᱠᱟ ᱟᱹᱜᱩ ᱠᱚ ᱫᱷᱩᱨᱟᱹᱣ ᱮᱱᱟ᱾ ᱟᱞᱮ ᱫᱚ ᱯᱟᱯᱚᱲ ᱡᱚᱢ ᱛᱮᱜᱮ ᱢᱮᱱᱟᱜ ᱞᱮᱭᱟ, ᱫᱟᱠᱟ ᱜᱮ ᱵᱟᱠᱚ ᱟᱹᱜᱩ ᱟᱞᱮ ᱠᱟᱱᱟ᱾ ᱯᱷᱟᱭᱱᱟᱞᱤ ᱮᱢᱚᱜ ᱠᱚ ᱫᱷᱩᱨᱟᱹᱣ ᱮᱱᱟ ᱫᱟᱠᱟ ᱦᱚᱸ᱾ ᱞᱚᱞᱚ ᱞᱚᱞᱚ ᱫᱟᱠᱟ ᱟᱹᱰᱤ ᱥᱤᱵᱤᱞ ᱜᱮ ᱵᱩᱡᱷᱟᱹᱜ ᱠᱟᱱ ᱫᱚ᱾ ᱪᱟᱣᱞᱮ ᱵᱟᱝ ᱪᱮᱫ ᱪᱟᱣᱞᱮ ᱠᱟᱱ, ᱟᱹᱰᱤ ᱥᱚᱸᱫᱷᱟᱲ ᱜᱮ ᱥᱚ ᱠᱟᱱᱟ, ᱢᱟᱱᱮ ᱥᱮᱭ ᱪᱟᱣᱞᱮ ᱠᱟᱱᱟ᱾ ᱴᱷᱤᱠ ᱜᱮᱭᱟ, ᱫᱤᱠᱩᱣᱟᱜ ᱵᱟᱯᱞᱟ ᱵᱚᱞᱮ ᱠᱟᱛᱷᱟ, ᱢᱚᱡᱽ ᱧᱚᱜ ᱵᱟᱭ ᱡᱚᱢ ᱦᱚᱪᱚ ᱞᱮᱠᱷᱟᱡ ᱦᱩᱭᱩᱜ᱾ ᱟᱨ ᱫᱟᱹᱞ ᱯᱮ ᱧᱮᱞ ᱫᱟᱲᱮᱭᱟᱜ ᱠᱟᱱᱟ, ᱯᱩᱨᱟᱹ ᱞᱮᱯᱮᱡ ᱞᱮᱯᱮᱡ ᱠᱚ ᱩᱛᱩ ᱠᱟᱫᱟ᱾ ᱜᱷᱟᱹᱴᱤ ᱦᱚᱸ ᱦᱟᱹᱠᱩ ᱵᱚᱦᱚᱜ ᱥᱟᱛᱮ ᱠᱚ ᱜᱷᱟᱹᱴᱤ ᱠᱟᱫᱟ᱾ ᱟᱹᱰᱤ ᱢᱚᱡᱽ ᱥᱤᱵᱤᱞ ᱠᱟᱱᱟ ᱜᱷᱟᱹᱴᱤ ᱦᱚᱸ, ᱫᱟᱹᱞ ᱦᱚᱸ᱾ ᱟᱨ ᱧᱮᱞ ᱫᱟᱲᱮᱭᱟᱞᱮ ᱠᱟᱱᱟ ᱯᱮ, ᱡᱚᱡᱚᱢ ᱞᱮ ᱥᱟᱹᱨᱫᱤᱭᱮᱱᱟ᱾ ᱩᱥᱟᱹᱨᱟ ᱩᱥᱟᱹᱨᱟ ᱡᱚᱢ ᱦᱩᱭᱩᱜ ᱠᱟᱱᱟ᱾ ᱡᱚᱢ ᱥᱟᱹᱛ ᱮᱱ ᱛᱟᱞᱮᱭᱟ᱾ ᱟᱨ ᱱᱚᱜᱼᱚᱭ ᱧᱮᱞ ᱫᱟᱲᱮᱭᱟᱞᱮ ᱠᱟᱱᱟ ᱯᱮ, ᱡᱚᱢ ᱵᱟᱲᱟ ᱠᱟᱛᱮ ᱩᱰᱩᱠ ᱱᱟᱞᱮ, ᱛᱤᱸᱜᱩ ᱵᱟᱲᱟ ᱠᱟᱱᱟᱞᱮ᱾ ᱱᱩᱠᱤᱱ ᱵᱟᱨᱭᱟ ᱫᱚ ᱧᱟᱛᱟᱧ ᱠᱩᱲᱤ ᱛᱟᱹᱠᱤᱱ ᱦᱩᱭᱩᱜ ᱟᱹᱠᱤᱱ, ᱟᱨ ᱩᱱᱤᱴᱟᱜ ᱫᱚ ᱵᱷᱟᱹᱪᱟᱹᱧ ᱠᱩᱲᱤ ᱦᱩᱭᱩᱜᱼᱟᱭ᱾ ᱟᱨ ᱦᱟᱹᱱᱤ, ᱱᱩᱭ ᱫᱚ ᱞᱟᱹᱴᱩᱭᱤᱡ ᱧᱟᱛᱟᱧ ᱠᱩᱲᱤ ᱠᱟᱱᱟᱭ᱾ ᱟᱨ ᱱᱩᱭ ᱫᱚ ᱚᱠᱚᱭᱴᱟᱜ ᱫᱤᱠᱩ ᱡᱮ ᱧᱟᱢ ᱠᱮᱫᱮᱭᱟᱭ, ᱯᱩᱨᱟᱹ ᱜᱟᱞᱢᱟᱨᱟᱜ ᱠᱟᱱᱟ ᱩᱱᱤ ᱥᱟᱛᱮ ᱜᱮ᱾ ᱱᱩᱭ ᱫᱚ ᱠᱟᱹᱴᱤᱡ ᱵᱷᱟᱹᱪᱟᱹᱧ ᱠᱩᱲᱤ, ᱟᱨ ᱦᱟᱹᱱᱤ ᱛᱟᱞᱟᱨᱮ ᱢᱤᱫᱴᱮᱡ ᱢᱩᱸᱰᱨᱤ ᱛᱟᱞᱮ, ᱟᱞᱮ ᱨᱮᱱ ᱜᱮ ᱵᱚᱞᱚ ᱠᱟᱱᱟᱭ᱾ ᱟᱡ ᱜᱚᱜᱚ ᱴᱷᱮᱡ ᱪᱮᱫ ᱡᱮ ᱪᱤᱠᱟᱹᱭᱫᱟᱭ᱾ ᱟᱞᱮᱭᱟᱜ ᱵᱞᱚᱜ ᱫᱚ ᱪᱟᱵᱟᱭᱮᱱᱟ᱾